ᱤᱧ ᱢᱟ ᱟᱢᱟᱜ ᱪᱩᱪᱩ ᱤᱧ ᱫᱮᱲᱮᱫ ᱜᱮᱭᱟ, ᱥᱟᱶᱛᱮ ᱤᱧ ᱨᱮᱱ ᱚᱰᱤᱭᱮᱱᱥ ᱠᱚᱦᱚᱸ ᱟᱢᱟᱜ ᱪᱩᱪᱩ ᱟᱨ ᱟᱢᱟᱜ ᱰᱮᱠᱮ ᱠᱚ ᱫᱮᱲ ᱪᱟᱜᱟᱲ ᱤᱫᱤᱭᱮᱫᱼᱟ ᱟᱢᱟᱜ ᱠᱚᱢᱮᱱᱴ ᱨᱮ᱾ ᱫᱤᱠᱩ ᱛᱮᱫᱚ ᱥᱩᱨᱥᱟ ᱟᱨ ᱦᱚᱲ ᱛᱮᱫᱚ ᱛᱩᱲᱤ, ᱫᱤᱠᱩ ᱛᱮᱫᱚ ᱥᱩᱨᱥᱟ ᱟᱨ ᱦᱚᱲ ᱛᱮᱫᱚ ᱠᱩᱲᱤ᱾ ᱛᱮᱦᱮᱧ ᱫᱚᱧ ᱨᱳᱥᱴ ᱛᱟᱵᱚᱱᱟ ᱢᱩᱨᱢᱩ ᱢᱤᱫᱴᱮᱱ ᱠᱩᱲᱤ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞ ᱞᱮᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱣ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱟᱨ ᱤᱧᱟᱹᱜ ᱪᱮᱱᱮᱞ ᱡᱩᱫᱤ ᱱᱟᱣᱟ ᱠᱟᱱ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱣ ᱠᱟᱛᱮ ᱛᱮᱦᱮᱧᱟᱜ ᱵᱷᱤᱰᱤᱭᱳ ᱫᱚ ᱥᱩᱨᱩ ᱞᱮᱜᱮ᱾ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱦᱚᱛᱮ ᱦᱩᱭᱩᱜ ᱠᱟᱱᱟ, ᱠᱟᱨᱚᱱ ᱛᱮᱦᱮᱧ ᱫᱚ ᱵᱟᱨ ᱦᱚᱲᱟᱜ ᱠᱚᱱᱴᱨᱳᱵᱷᱟᱨᱥᱤ ᱨᱮ ᱤᱧᱤᱧ ᱵᱚᱞᱚᱜ ᱠᱟᱱᱟ᱾ ᱢᱟᱱᱮ ᱟᱵᱚ ᱫᱚ ᱟᱞᱮ ᱫᱚ ᱨᱳᱥᱴᱟᱨ ᱠᱟᱱᱟᱞᱮ, ᱟᱨ ᱨᱳᱥᱴᱟᱨ ᱢᱟᱱᱮ ᱜᱮ ᱡᱟᱦᱟᱸ ᱴᱷᱮᱱ ᱠᱚᱱᱴᱨᱳᱵᱷᱟᱨᱥᱤ ᱚᱸᱰᱮ ᱜᱮ ᱨᱚ ᱞᱮᱠᱟ ᱵᱷᱮᱱ ᱵᱷᱮᱱ, ᱵᱩᱡᱽ? ᱛᱚ ᱤᱧ ᱦᱚᱸᱧ ᱦᱮᱡ ᱠᱟᱱᱟ ᱚᱱᱟ ᱠᱚᱱᱴᱨᱳᱵᱷᱟᱨᱥᱤ ᱨᱮ ᱡᱚᱲᱟᱣ ᱞᱟᱹᱜᱤᱫ᱾ ᱛᱚ ᱪᱚᱞᱚ, ᱛᱮᱦᱮᱧ ᱫᱚ ᱱᱩᱭ ᱢᱩᱨᱢᱩ ᱠᱩᱲᱤ, I mean, Murmu ᱠᱚᱲᱟᱧ ᱨᱳᱥᱴ ᱮ ᱛᱟᱵᱚᱱᱟ᱾ ᱢᱟᱱᱮ ᱱᱩᱭ ᱥᱴᱮᱡ ᱨᱮ ᱯᱮᱪᱷᱚᱱ ᱨᱮ ᱮᱢᱚᱱ ᱮ ᱞᱟᱜᱟᱣ ᱠᱟᱱᱟ ᱵᱟᱝ, ᱡᱮᱢᱚᱱ ᱚᱱᱟ ᱤᱡ ᱨᱮ ᱪᱮᱫ ᱞᱮᱠᱟ ᱨᱚ ᱵᱟᱝ ᱠᱚ ᱰᱷᱮᱬᱮ ᱰᱷᱮᱬᱮᱜᱼᱟ, ᱥᱮᱨᱚᱠᱚᱢ ᱩᱱᱤᱭᱟᱜ ᱛᱟᱭᱚᱢ ᱨᱮ ᱯᱤᱪ ᱛᱟᱭ ᱰᱷᱮᱬᱮ ᱰᱷᱮᱬᱮᱜ ᱠᱟᱱᱟ ᱱᱩᱭ ᱢᱩᱨᱢᱩ ᱠᱩᱲᱤ, I mean, Murmu ᱠᱚᱲᱟ᱾ ᱵᱚᱞᱮᱱ ᱠᱤ? ᱟᱭᱟᱜ ᱰᱮᱠᱮ ᱨᱮ ᱞᱚᱥᱚᱫ, ᱟᱭᱟᱜ ᱰᱮᱠᱮ ᱨᱮᱭᱟᱜ ᱞᱚᱥᱚᱫ ᱫᱚ ᱵᱟᱭ ᱧᱮᱞ ᱧᱟᱢ ᱮᱫᱟ, ᱩᱱᱤ ᱥᱴᱮᱡ ᱨᱮᱭᱟᱜ ᱰᱮᱠᱮ ᱨᱮᱭᱟᱜ ᱞᱚᱥᱚᱫ ᱜᱮ ᱜᱚᱴᱟᱭ ᱪᱟᱞᱟᱜ ᱠᱟᱱᱟ᱾ ᱟᱢᱟᱜ ᱰᱮᱠᱮ ᱨᱮᱜᱮ ᱞᱚᱥᱚᱫ ᱦᱮᱱᱟᱜᱼᱟ, ᱦᱟᱱᱟ ᱱᱟᱣᱟ᱾ ᱟᱨᱮ ᱵᱷᱟᱭ, ᱩᱱᱤ ᱞᱟᱹᱴᱩ ᱠᱨᱤᱭᱮᱴᱟᱨ ᱠᱟᱱᱟ, ᱩᱱᱤᱭᱟᱜ ᱯᱮᱪᱷᱚᱱ ᱪᱮᱫ ᱮᱢ ᱤᱭᱟᱹᱭᱮᱫ ᱛᱮ? ᱟᱨ ᱱᱚᱝᱠᱟ ᱨᱳᱥᱴᱤ ᱠᱟᱱᱟ ᱵᱟᱝ, ᱟᱢ ᱡᱩᱫᱤ ᱚᱱᱟ ᱨᱳᱥᱴᱤᱝ ᱵᱷᱤᱰᱤᱭᱳᱢ ᱧᱮᱞᱟ ᱵᱟᱝ, ᱟᱢ ᱫᱚ ᱢᱮᱱᱟ, ᱤᱧ ᱡᱩᱫᱤ ᱱᱤᱭᱟᱹ ᱮᱥᱴᱤ ᱩᱫᱩᱜ, I mean, Murmu ᱠᱚᱲᱟ ᱡᱟᱭᱜᱟ ᱨᱤᱧ ᱛᱟᱦᱮᱸ ᱠᱚᱜᱼᱟ ᱵᱟᱝ, ᱛᱟᱦᱞᱮ ᱚᱱᱟ ᱢᱤᱫ ᱟᱸᱡᱽᱞᱤ ᱫᱟᱜ ᱨᱮᱧ ᱰᱩᱵᱩᱡ ᱜᱚᱡ ᱠᱚᱜᱼᱟ᱾ ᱥᱚᱛᱛᱤ? 100% ᱥᱚᱛᱛᱤ᱾ ᱦᱮᱸ, ᱮᱠᱫᱚᱢ ᱴᱷᱤᱠ ᱯᱮ ᱟᱸᱡᱚᱢ᱾ ᱛᱚ ᱢᱤᱫ ᱪᱷᱚᱴᱮ ᱟᱸᱡᱚᱢ ᱟᱹᱜᱩ ᱞᱮᱛᱟᱭ ᱜᱮ, ᱮᱥᱴᱤ ᱦᱮᱨᱮᱞ ᱢᱩᱨᱢᱩ ᱠᱩᱲᱤ, I mean, Murmu ᱠᱚᱲᱟ ᱪᱮᱫ ᱞᱮᱠᱟ ᱨᱳᱥᱴ ᱠᱟᱫᱮᱭᱟ᱾ ᱢᱟᱫᱟᱨ ᱪᱳᱫ ᱫᱚ ᱟᱢ ᱥᱚᱵ ᱥᱚᱢᱚᱭ ᱞᱟᱝ ᱢᱮᱛᱟᱢᱟ, ᱟᱨ ᱱᱤᱛᱚᱜ ᱦᱚᱸᱞᱟᱝ ᱢᱮᱛᱟᱢ ᱠᱟᱱᱟ, ᱟᱢ ᱫᱚ ᱢᱟᱫᱟᱨ ᱪᱳᱫ ᱠᱟᱱᱟ᱾ ᱱᱤᱛ ᱦᱚᱸ ᱢᱤᱛᱟᱹᱧ ᱠᱟᱱᱟ, ᱛᱟᱨ ᱢᱟᱱᱮ ᱱᱤᱛ ᱦᱚᱸᱧ ᱫᱮᱲᱮ ᱠᱟᱱ ᱜᱮᱭᱟ᱾ ᱟᱨ ᱛᱤᱱ ᱫᱤᱱᱮᱢ ᱞᱟᱹᱭᱟ ᱱᱚᱣᱟ ᱠᱚᱱᱴᱨᱳᱵᱷᱟᱨᱥᱤ ᱛᱤᱱ ᱫᱤᱱ ᱪᱟᱞᱟᱜᱼᱟ, ᱩᱱ ᱵᱷᱳᱨ ᱟᱢ ᱟᱭᱳᱣᱟᱜ ᱪᱩᱪᱩ ᱤᱧ ᱫᱮᱲ ᱛᱟᱭᱟ᱾ ᱟᱸᱡᱚᱢ ᱠᱮᱫᱟ ᱯᱮ ᱪᱮᱫ ᱞᱮᱠᱟ ᱨᱳᱥᱴ ᱠᱟᱫᱮᱭᱟ? ᱱᱚᱝᱠᱟ ᱩᱱᱤᱭᱟᱜ ᱡᱟᱭᱜᱟ ᱨᱮ ᱤᱧᱤᱧ ᱛᱟᱦᱮᱸ ᱠᱚᱜᱼᱟ ᱵᱟᱝ, ᱢᱤᱫ ᱟᱸᱡᱽᱞᱤ ᱫᱟᱜ ᱨᱮᱧ ᱰᱩᱵᱩᱡ ᱜᱚᱡ ᱠᱚᱜᱼᱟ ᱡᱟᱹᱱᱤᱡ ᱱᱤᱛ ᱛᱮ᱾ ᱟᱦᱟᱨᱮ, ᱠᱤ ᱠᱚᱱ? ᱵᱟᱯᱨᱮ ᱵᱟᱯᱨᱮ, ᱮᱢᱚᱱ ᱩᱱᱤᱭᱟᱜ ᱛᱟᱭᱚᱢ ᱨᱮ ᱤᱭᱟᱹᱭ ᱪᱟᱞᱟᱣ ᱠᱟᱫᱟ, ᱡᱮ ᱩᱱᱤ ᱢᱤᱫᱴᱮᱱ ᱠᱩᱲᱤ ᱨᱳᱥᱴ ᱠᱟᱛᱮ ᱮᱠᱫᱚᱢ ᱤᱭᱟᱹᱣ ᱠᱟᱫᱟᱭ᱾ ᱢᱤᱫᱴᱮᱱ ᱠᱩᱲᱤ ᱴᱷᱮᱱ ᱨᱳᱥᱴ ᱠᱟᱛᱮ ᱫᱟᱞᱮ ᱡᱚᱢ ᱠᱟᱫᱟ, ᱚᱱᱟ ᱛᱮᱜᱮ ᱡᱟᱹᱱᱤᱡ ᱯᱨᱤᱛᱷᱤᱵᱤ ᱨᱮᱭᱟᱜ ᱡᱚᱛᱚ ᱠᱷᱟᱨᱟᱯ ᱮ ᱠᱟᱹᱢᱤ ᱠᱟᱫᱟᱭ᱾ ᱚᱱᱟ ᱞᱟᱹᱜᱤᱫ ᱩᱱᱤᱭᱟᱜ ᱯᱤᱪᱷᱚᱱ ᱨᱮ ᱮᱠᱫᱚᱢ ᱨᱚ ᱞᱮᱠᱟᱱᱟᱜ, ᱤᱡ ᱨᱮ ᱨᱚ ᱪᱮᱫ ᱞᱮᱠᱟ ᱵᱟᱝ ᱰᱷᱮᱬᱮ ᱰᱷᱮᱬᱮᱜᱼᱟ, ᱦᱳᱭ ᱚᱱᱠᱟᱭ ᱰᱷᱮᱬᱮ ᱰᱷᱮᱬᱮᱜ ᱠᱟᱱᱟ ᱩᱱᱤᱭᱟᱜ ᱛᱟᱭᱚᱢ᱾ কি মানুষ রে বাবা, ছি। STL ᱢᱤᱫᱴᱮᱡ ᱠᱩᱲᱤ ᱜᱤᱫᱽᱨᱟᱹ ᱨᱳᱥᱴ ᱠᱟᱛᱮ ᱡᱮ ᱦᱟᱱᱮ ᱢᱮᱞᱟ ᱴᱟᱺᱰᱤ ᱨᱮᱠᱚ ᱫᱟᱞ ᱠᱮᱫᱮᱭᱟ, ᱚᱱᱟ ᱱᱤᱭᱮ 14 ᱜᱚᱴᱮᱡ ᱵᱷᱤᱰᱤᱭᱳᱭ ᱡᱩᱛ ᱠᱟᱫᱟ ᱱᱩᱭ ᱢᱩᱨᱢᱩ ᱠᱚᱲᱟ᱾ ᱢᱤᱫᱴᱮᱡ ᱧᱮᱞ ᱟᱹᱜᱩᱭ ᱛᱟᱭᱟ᱾ ᱪᱮᱫ ᱠᱷᱟᱹᱛᱤᱨ ᱛᱮᱠᱚ ᱫᱟᱞ ᱞᱮᱫᱮᱭᱟ ᱢᱮᱱᱛᱮ, ᱵᱚᱰᱤ ᱥᱮᱵᱷᱤᱝ ᱥᱮ ᱯᱨᱟᱭᱵᱷᱮᱴ ᱯᱟᱨᱴ ᱤᱫᱤ ᱠᱟᱛᱮ ᱨᱚᱲ ᱞᱮᱫᱟᱭ, ᱟᱞ ᱵᱟᱞ ᱪᱷᱟᱞ, ᱡᱟᱦᱟᱸ ᱜᱮ ᱢᱚᱪᱟ ᱨᱮ ᱦᱤᱡᱩᱜ ᱠᱟᱱ ᱛᱟᱭᱟ ᱚᱱᱟ ᱜᱮ ᱨᱚᱲ ᱞᱮᱫᱟᱭ᱾ এইটাও ভূতের মুখে রাম নাম হয়ে যাইব না? STL ᱱᱚᱣᱟ ᱵᱷᱤᱰᱤᱭᱳ ᱛᱮ STL driver ᱮᱛᱚᱭ ᱞᱟᱜᱟᱣ ᱠᱟᱱᱟ ᱵᱟᱝ, ᱮᱛᱚ ᱢᱟᱱᱮ ᱩᱱᱤᱭᱟᱜ ᱯᱤᱪᱷᱚᱱ ᱨᱮ ᱠᱟᱹᱴᱷᱤ ᱠᱚᱨᱟ ᱵᱟᱭ ᱵᱟᱹᱜᱤᱭᱟᱜ ᱠᱟᱱᱟ᱾ ᱟᱨ ᱟᱭᱟᱜ ᱵᱷᱤᱰᱤᱭᱳ ᱢᱤᱫ ᱧᱮᱞ ᱟᱹᱜᱩᱭ ᱛᱟᱯᱮ, ᱟᱡ ᱪᱮᱫ ᱞᱮᱠᱟ ᱟᱭᱳ ᱦᱚᱲᱮ ᱨᱳᱥᱴ ᱠᱚ ᱛᱟᱦᱮᱱᱟ᱾ ᱥᱟᱢᱵᱟᱣ ᱟᱭ ᱢᱟ᱾ ᱟᱢ ᱫᱚ ᱥᱟᱹᱨᱤ ᱜᱮ ᱵᱟᱨᱚ ᱵᱷᱟᱛᱟᱨᱤ ᱪᱷᱤᱱᱟᱹᱲ ᱢᱟᱹᱭᱡᱩ ᱠᱟᱱᱟᱢ ᱥᱮ ᱜᱩᱫᱢᱟᱨᱟᱱᱤ ᱢᱟᱹᱭᱡᱩ ᱠᱟᱱᱟᱢ? ᱥᱟᱵᱟᱥ! ᱧᱮᱞ ᱠᱮᱫᱟ ᱯᱮ, STL ᱡᱚᱠᱷᱚᱱ ᱢᱤᱫᱴᱮᱡ ᱠᱩᱲᱤ ᱨᱳᱥᱴ ᱠᱮᱫᱮ, ᱚᱱᱟ ᱛᱮᱠᱚ ᱫᱟᱞ ᱠᱮᱫᱮᱭᱟ, ᱚᱱᱟ ᱱᱤᱭᱮ ᱮᱠᱫᱚᱢ ᱞᱚᱢᱵᱟ ᱵᱷᱤᱰᱤᱭᱳ ᱡᱩᱛ ᱠᱟᱫᱟᱭ᱾ ᱟᱨ ᱟᱢ ᱢᱤᱫᱴᱮᱡ ᱠᱩᱲᱤ ᱜᱤᱫᱽᱨᱟᱹᱢ ᱨᱳᱥᱴ ᱠᱮᱫᱮ, ᱛᱚᱠᱷᱚᱱ ᱫᱚ ᱴᱷᱤᱠ ᱩᱱᱤ ᱦᱚᱸ ᱛᱚ ᱩᱞᱴᱟᱹ ᱯᱷᱩᱞᱴᱟᱹᱢ ᱨᱳᱥᱴ ᱠᱮᱫᱮᱭᱟ᱾ ᱚᱱᱟ ᱫᱚ ᱠᱤ ᱵᱚᱰᱤ ᱥᱮᱢᱤᱝ ᱫᱚ ᱵᱟᱝ ᱠᱚ ᱢᱮᱛᱟᱜᱼᱟ? ᱚᱱᱟ ᱫᱚ ᱠᱷᱟᱨᱟᱯ ᱨᱳᱥᱴ ᱫᱚ ᱵᱟᱝ ᱠᱚ ᱢᱮᱛᱟᱜᱼᱟ? ᱟᱢᱟᱜ ᱫᱚ ᱛᱚᱠᱷᱚᱱ ᱫᱚ ᱠᱚᱪᱩ ᱥᱟᱠᱟᱢ ᱛᱮᱢ ᱫᱟᱯᱟᱞ ᱠᱮᱫᱟ᱾ ᱟᱨ ᱩᱱᱤ STL ᱨᱮ ᱫᱚ ᱯᱷᱚᱴᱟᱜ ᱮᱫ ᱛᱟᱭᱟ ᱡᱮ ᱱᱚᱝᱠᱟᱭ ᱨᱳᱥᱴ ᱠᱮᱫᱮᱭᱟ, ᱦᱟᱱᱠᱟᱭ ᱨᱳᱥᱴ ᱠᱮᱫᱮᱭᱟ᱾ ᱚᱱᱟ ᱢᱤᱫᱴᱮᱡ ᱠᱩᱲᱤ ᱜᱤᱫᱽᱨᱟᱹ ᱵᱚᱰᱤ ᱥᱮᱢᱤᱝ ᱠᱟᱛᱮ ᱨᱳᱥᱴ ᱠᱮᱫᱮᱭᱟ, ᱚᱱᱟ ᱱᱤᱭᱮ ᱜᱮ 10-12ᱴᱤ ᱵᱷᱤᱰᱤᱭᱳᱢ ᱡᱩᱛ ᱠᱟᱫᱟ, ᱨᱤᱯᱞᱮ ᱵᱷᱤᱰᱤᱭᱳ᱾ ᱟᱨ ᱚᱱᱟ ᱨᱮᱜᱮ 14 ᱵᱟᱨᱮᱢ ᱢᱮᱱ ᱠᱟᱫᱟ ᱱᱟᱝᱠᱟᱣ ᱠᱟᱫᱮᱭᱟ, ᱦᱟᱱᱠᱟᱣ ᱠᱟᱫᱮᱭᱟ᱾ ᱟᱨ ᱟᱢ ᱫᱚ ᱥᱟᱹᱫᱷᱩ ᱥᱮ ᱪᱮᱫ ᱛᱟᱭᱟ? ᱮᱲᱮ ᱨᱮᱸᱜᱮᱡ ᱟᱢ ᱫᱚ ᱠᱩᱲᱤ ᱜᱤᱫᱽᱨᱟᱹ ᱵᱟᱢ ᱨᱳᱥᱴ ᱠᱟᱜ ᱠᱚᱣᱟ, ᱟᱢ ᱠᱷᱚᱱ ᱩᱱᱤ ᱯᱩᱭᱥᱟᱹ ᱠᱷᱟᱨᱟᱯ ᱮᱢ ᱨᱳᱥᱴ ᱠᱟᱫᱮᱭᱟ᱾ ᱵᱟᱯᱨᱮ ᱵᱟᱯᱨᱮ, ᱡᱮᱢᱚᱱ ᱟᱭᱟᱜ ᱫᱚ ᱮᱠᱫᱚᱢ ᱠᱩᱪᱩ ᱥᱟᱠᱟᱢ ᱛᱮ ᱫᱟᱯᱟᱞ ᱠᱮᱫᱟᱭ᱾ ᱟᱨ STL ᱫᱚ ᱦᱚᱴᱟᱜ ᱮᱫ ᱛᱟᱭᱟ, ᱡᱚᱛᱚ ᱦᱚᱲᱮ ᱞᱟᱹᱭ ᱟᱠᱚ ᱠᱟᱱᱟ ᱱᱟᱝᱠᱟ ᱦᱟᱝᱠᱟ ᱦᱟᱝᱠᱟ ᱦᱟᱝᱠᱟ᱾ ᱟᱢᱟᱜ ᱵᱷᱤᱰᱤᱭᱳ ᱫᱚ ᱡᱟᱹᱱᱤᱡ ᱵᱟᱝ ᱠᱚ ᱧᱮᱞ ᱟᱠᱟᱫᱟ᱾ ᱟᱞᱮ ᱫᱚ ᱡᱟᱹᱱᱤᱡ ᱤᱭᱟᱹ ᱠᱟᱬᱟ ᱜᱮᱭᱟᱞᱮ, ᱟᱢᱟᱜ ᱵᱷᱤᱰᱤᱭᱳ ᱨᱮ ᱤᱭᱟᱹ ᱪᱟᱞᱟᱣ ᱠᱟᱛᱮ, ᱪᱮᱱᱮᱞ ᱨᱮ ᱪᱟᱞᱟᱣ ᱠᱟᱛᱮ ᱟᱢᱟᱜ ᱵᱷᱤᱰᱤᱭᱳ ᱫᱚ ᱵᱟᱞᱮ ᱧᱮᱞ ᱟᱠᱟᱫᱟ᱾ ᱟᱢᱟᱜ ᱢᱚᱪᱟ ᱨᱮᱫᱚ ᱡᱟᱹᱱᱤᱡ ᱢᱚᱫᱷᱩ ᱡᱚᱨᱚᱜᱼᱟ᱾ ᱪᱷᱤ, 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 ᱪᱷᱤ᱾ ᱟᱢ ᱩᱱᱟᱹᱜ ᱠᱷᱟᱨᱟᱯ ᱮᱢ ᱨᱳᱥᱴ ᱠᱟᱜ ᱠᱚᱣᱟ, ᱟᱨ ᱱᱤᱛᱚᱜ STL ᱨᱮ ᱩᱱᱟᱹᱜ ᱤᱭᱟᱹᱢ ᱞᱟᱹᱴᱩ ᱞᱟᱹᱴᱩ ᱵᱷᱤᱰᱤᱭᱳᱢ ᱡᱩᱛ ᱫᱟ, ᱚᱱᱟ ᱫᱚ ᱟᱢ ᱴᱷᱮᱱ ᱫᱚ ᱵᱟᱝ ᱢᱟᱱᱟᱜᱼᱟ᱾ ᱟᱨ ᱡᱩᱫᱤ ᱟᱢ ᱡᱩᱫᱤ ᱥᱟᱹᱫᱷᱩᱢ ᱛᱟᱦᱮᱸ ᱠᱚᱜ, ᱮᱴᱟᱜ ᱠᱩᱲᱤ ᱜᱤᱫᱽᱨᱟᱹ ᱚᱱᱠᱟ ᱠᱷᱟᱨᱟᱯ ᱠᱷᱟᱨᱟᱯ ᱵᱟᱢ ᱨᱳᱥᱴ ᱠᱮᱠᱚ, ᱛᱟᱦᱚᱞᱮ ᱚᱱᱟ ᱫᱚ ᱟᱢᱟᱜ ᱵᱷᱤᱰᱤᱭᱳ ᱵᱮᱱᱟᱣ ᱥᱟᱡᱟᱣ ᱠᱚᱜ ᱛᱟᱢᱟ᱾ ᱥᱮ ᱫᱚ ᱵᱟᱝ, ᱟᱢᱟᱜ ᱰᱮᱠᱮ ᱨᱮᱜᱮ ᱠᱷᱩᱵ ᱞᱚᱥᱚᱫ, ᱟᱭᱳ ᱦᱚᱲ ᱵᱚᱰᱤ ᱥᱮᱢᱤᱝ ᱠᱟᱛᱮᱢ ᱨᱳᱥᱴ ᱠᱟᱜ ᱠᱚᱣᱟ, ᱟᱨ ᱱᱤᱛᱚᱜ STL ᱨᱮᱢ ᱤᱭᱟᱹᱭᱮ ᱠᱟᱱᱟ ᱡᱮ ᱱᱩᱭ ᱱᱚᱝᱠᱟᱭ ᱨᱳᱥᱴ ᱠᱟᱜ ᱠᱚᱣᱟ, ᱦᱟᱱᱠᱟᱭ ᱨᱳᱥᱴ ᱠᱟᱜ ᱠᱚᱣᱟ᱾ ᱱᱤᱛᱚᱜ ᱫᱚ ᱟᱢ ᱫᱚ ᱥᱟᱹᱫᱷᱩᱢ ᱥᱟᱡᱟᱜ ᱠᱟᱱᱟ, ᱟᱨ ᱩᱱᱤ STL ᱫᱚ ᱪᱳᱨᱮᱢ ᱥᱟᱡᱟᱣᱮ ᱠᱟᱱᱟ᱾ तुम्हें शर्म है कुछ? ᱱᱚᱝᱠᱟᱱ ᱱᱤᱨᱞᱚᱡᱽᱡᱚ ᱦᱚᱲ ᱫᱚ ᱯᱨᱤᱛᱷᱤᱵᱤ ᱨᱮ ᱵᱟᱹᱧ ᱧᱮᱞ ᱟᱠᱟᱫ ᱠᱚᱣᱟ᱾ ᱱᱚᱜᱼᱚᱭ ᱯᱨᱚᱛᱷᱚᱢ ᱵᱟᱨᱤᱧ ᱧᱮᱞᱮ ᱠᱟᱱᱟ ᱱᱩᱭ ST ᱠᱩᱲᱤ ᱨᱩᱯ ᱛᱮ᱾ নিঃসন্দেহে তুই ঠিক কথা বলেছিস। ᱟᱢ ᱫᱚ ᱮᱠᱷᱚᱱ ᱯᱷᱚᱴᱤ ᱠᱩᱲᱤ ᱵᱟᱢ ᱧᱟᱢᱟ᱾ ᱵᱟᱦᱨᱮ ᱫᱤᱥᱚᱢ ᱨᱮ ᱚᱱᱟ ᱰᱮᱠᱮ ᱜᱟᱥᱟᱣ ᱜᱟᱥᱟᱣ ᱛᱮ ᱰᱮᱠᱮ ᱠᱚ ᱦᱮᱸᱫᱮ ᱪᱟᱵᱟᱜ ᱛᱟᱢᱟ, ᱮᱱᱛᱮ ᱨᱮᱦᱚᱸ ᱤᱭᱩᱴᱤᱭᱩᱵ ᱠᱷᱚᱱ ᱴᱟᱠᱟ ᱫᱚ ᱵᱟᱢ ᱤᱱᱠᱟᱢ ᱫᱟᱲᱮᱭᱟᱜᱼᱟ᱾ ᱛᱤᱱᱟᱹᱜ? ᱛᱟᱨ ᱢᱟᱱᱮ ᱱᱩᱭᱟᱜ ᱪᱮᱱᱮᱞ ᱫᱚ ᱱᱤᱛ ᱦᱚᱸ ᱟᱹᱣᱨᱤ ᱢᱚᱱᱮᱴᱟᱭᱤᱡᱚᱜ ᱛᱟᱭᱟ᱾ ᱳ ᱵᱟᱵᱟ, ᱤᱧ ᱢᱟ ᱢᱮᱱᱮᱫ ᱡᱟᱹᱱᱤᱡ ᱢᱚᱱᱮᱴᱟᱭᱤᱡ ᱠᱟᱱ ᱛᱟᱭ᱾ ᱪᱮᱱᱮᱞ ᱱᱤᱛᱚᱜ ᱦᱚᱸ ᱟᱹᱣᱨᱤ ᱢᱚᱱᱮᱴᱟᱭᱤᱡ ᱛᱮ, ᱚᱱᱟ ᱞᱟᱹᱜᱤᱫ ᱩᱱᱟᱹᱜ ᱚᱦᱚᱝᱠᱟᱨ᱾ ᱪᱮᱱᱮᱞ ᱟᱹᱣᱨᱤ ᱢᱚᱱᱮᱴᱟᱭᱤᱡᱚᱜ ᱛᱟᱭᱟ᱾ ᱱᱤᱛ ᱦᱚᱸ ᱛᱟᱦᱞᱮ ᱪᱮᱱᱮᱞ ᱟᱹᱣᱨᱤ ᱢᱚᱱᱮᱴᱟᱭᱤᱡ ᱛᱮ ᱩᱱᱟᱹᱜ ᱚᱦᱚᱝᱠᱟᱨ ᱛᱟᱭ ᱱᱩᱭᱟᱜ᱾ ᱟᱨ ᱡᱩᱫᱤ ᱪᱮᱱᱮᱞ ᱢᱚᱱᱮᱴᱟᱭᱤᱡᱚᱜ ᱛᱟᱭᱟ, ᱛᱟᱦᱞᱮ ᱟᱨᱚ ᱪᱮᱫ ᱤᱭᱟᱹ? ᱱᱩᱭ ᱫᱚ ᱦᱚᱲ ᱠᱚ ᱞᱟᱹᱭ ᱦᱚᱲ ᱵᱟᱭ ᱢᱟᱱᱟᱣ ᱠᱚᱣᱟ᱾ ᱡᱚᱠᱷᱚᱱ ᱡᱟᱦᱟᱸᱭ ᱜᱮ ᱱᱟᱥᱮᱱᱟᱜ ᱠᱚ ᱢᱮᱛᱟᱭ, ᱥᱚᱴ ᱠᱚᱨᱮ ᱱᱩᱭ ᱠᱚ ᱨᱳᱥᱴᱮᱭᱟ, ᱡᱚᱛᱚ ᱦᱚᱲᱮ ᱨᱳᱥᱴ ᱤᱭᱟᱹ ᱠᱚᱣᱟ, ᱮᱠᱫᱚᱢ ᱵᱚᱰᱤ ᱥᱮᱢᱤᱝ ᱠᱚᱣᱟ, ᱟᱭᱩ ᱦᱚᱲ ᱦᱚᱸ ᱟᱭᱩ ᱦᱚᱲ, ᱠᱚᱲᱟ ᱜᱤᱫᱽᱨᱟᱹ ᱢᱟ ᱤᱭᱟᱹᱭᱮᱫ ᱠᱚᱜᱮ, ᱵᱚᱰᱤ ᱥᱮᱢᱤᱝ ᱮᱫ ᱠᱚᱜᱮ, ᱠᱩᱲᱤ ᱜᱤᱫᱽᱨᱟᱹ ᱦᱚᱸ ᱵᱟᱭ ᱵᱟᱹᱜᱤᱭᱮᱫ ᱠᱚᱣᱟ᱾ ᱟᱨ ᱱᱤᱛᱚᱜ ᱪᱮᱫ ᱮᱢ ᱮᱠᱥᱮᱯᱴᱚᱜ ᱠᱟᱱᱟ? ᱱᱩᱭ ᱡᱚᱠᱷᱚᱱ ᱞᱟᱦᱟ ᱨᱮ ᱠᱩᱲᱤ ᱜᱤᱫᱽᱨᱟᱹᱭ ᱤᱭᱟᱹᱣ ᱠᱟᱫᱮᱭᱟ, ᱢᱤᱫᱴᱮᱱ ᱟᱭᱩ ᱦᱚᱲᱮ ᱵᱚᱰᱤ ᱥᱮᱢᱤᱝ ᱠᱟᱫᱮᱭᱟ, ᱛᱚ ᱱᱤᱛᱚᱜ ᱫᱚ ᱪᱮᱫ ᱮᱢ ᱟᱥᱟᱜ ᱠᱟᱱᱟ? ᱛᱟᱣ ᱥᱚᱛᱛᱚ᱾ ᱢᱟᱱᱮ ᱱᱚᱝᱠᱟᱱ ᱪᱟᱨ ᱯᱟᱸᱪ ᱦᱚᱲ ᱫᱚ ᱵᱟᱹᱧ ᱧᱮᱞ ᱟᱠᱟᱫ ᱠᱚᱣᱟ ᱵᱟᱵᱟᱨᱮ, ᱡᱤᱵᱚᱱ ᱨᱮ ᱯᱨᱚᱛᱷᱚᱢ ᱵᱟᱨᱤᱧ ᱧᱮᱞᱮ ᱠᱟᱱᱟ ᱱᱩᱭ ᱜᱮ᱾ ᱟᱭᱟᱜ ᱰᱮᱠᱮ ᱨᱮ ᱞᱚᱥᱚᱫ, ᱟᱡ ᱠᱩᱲᱤ ᱜᱤᱫᱽᱨᱟᱹ ᱩᱱᱟᱹᱜ ᱵᱚᱰᱤ ᱥᱮᱢᱤᱝ ᱠᱟᱛᱮ ᱨᱳᱥᱴ ᱠᱟᱫᱮᱭᱟ, ᱟᱡ ᱧᱮᱞ ᱢᱮ ᱫᱟᱯᱟᱞ ᱫᱟᱭ ᱟᱨ ᱦᱚᱲᱟᱜ ᱫᱚ ᱢᱚᱴᱟᱭᱮᱫ ᱛᱟᱠᱚ᱾ ᱱᱚᱝᱠᱟᱱ ᱴᱩᱯᱤ ᱵᱟᱡᱽ ᱦᱚᱲ ᱫᱚ ᱵᱟᱹᱧ ᱧᱮᱞ ᱡᱚᱱᱟᱣ ᱠᱟᱱᱟ, ᱯᱨᱚᱛᱷᱚᱢ ᱵᱟᱨᱤᱧ ᱧᱮᱞᱮ ᱠᱟᱱᱟ ᱱᱚᱝᱠᱟᱱ ᱦᱚᱲ᱾ शर्म करो, भगवान से डरो, भोसड़ी वालों, भगवान से डरो। ᱴᱷᱤᱠ ᱜᱮᱠᱚ ᱢᱮᱱ ᱠᱟᱫᱟ ᱦᱚᱲ ᱫᱚ ᱡᱮ ᱟᱢᱟᱜ ᱰᱮᱠᱮ ᱨᱮᱭᱟᱜ ᱞᱚᱥᱚᱫ ᱛᱟᱢ, ᱢᱟᱱᱮ ᱟᱢᱟᱜ ᱰᱮᱠᱮ ᱨᱮᱭᱟᱜ ᱞᱚᱥᱚᱫ ᱛᱟᱭᱚᱢ ᱥᱮᱫ ᱟᱢᱟᱜ ᱤᱭᱟᱹ ᱫᱚ ᱵᱟᱢ ᱧᱮᱞ ᱧᱟᱢᱟ ᱛᱚ, ᱞᱚᱥᱚᱫ ᱫᱚ ᱵᱟᱢ ᱧᱮᱞ ᱧᱟᱢᱟ᱾ ᱚᱱᱟ ᱞᱟᱹᱜᱤᱫ ᱱᱩᱭ ᱫᱚ ᱠᱷᱟᱹᱞᱤ ᱤᱭᱟᱹ ᱜᱮ, ᱥᱟᱹᱫᱷᱩ ᱜᱮ, ᱥᱟᱵᱤᱛᱨᱤ ᱜᱮ, ᱟᱨ ᱡᱟᱦᱟᱸᱭ ᱟᱢᱟᱜ ᱛᱟᱭ ᱞᱟᱦᱟ ᱞᱟᱦᱟᱛᱮ ᱛᱟᱲᱟᱢ ᱪᱟᱞᱟᱜ ᱩᱱᱤᱭᱟᱜ ᱰᱮᱠᱮ ᱫᱚᱢ ᱧᱮᱞ ᱧᱟᱢ ᱛᱟᱭ ᱜᱮᱭᱟ ᱛᱚ, ᱦᱮᱸ, ᱩᱱᱤᱭᱟᱜ ᱰᱮᱠᱮ ᱨᱮ ᱛᱟᱦᱞᱮ ᱱᱤᱥᱪᱚᱭ ᱞᱚᱥᱚᱫ ᱛᱟᱭ, ᱩᱱᱤᱭᱟᱜ ᱰᱮᱠᱮ ᱨᱮᱭᱟᱜ ᱞᱚᱥᱚᱫ ᱮᱢ ᱧᱮᱞ ᱧᱟᱢᱟ᱾ ᱥᱮᱨᱚᱠᱚᱢ ᱚᱱᱟ ᱦᱚᱸ ᱟᱢ ᱡᱚᱠᱷᱚᱱᱮᱢ ᱤᱭᱟᱹ ᱩᱱᱤ ᱠᱩᱲᱤᱢ ᱨᱳᱥᱴ ᱠᱮᱫᱮ, ᱛᱚᱠᱷᱚᱱ ᱫᱚ ᱟᱢᱟᱜ ᱫᱚᱢ ᱫᱟᱯᱟᱞ ᱠᱮᱫᱟ, ᱟᱢᱟᱜ ᱫᱚ ᱤᱭᱟᱹ ᱫᱚ ᱵᱟᱢ ᱞᱮᱠᱷᱟᱭᱮᱫᱟ ᱡᱮ ᱤᱧ ᱫᱚ ᱠᱩᱲᱤ ᱜᱤᱫᱽᱨᱟᱹᱧ ᱨᱳᱥᱴ ᱠᱮᱫᱮ᱾ ᱵᱟᱭᱨᱮ ᱨᱮ ᱪᱟᱞᱟᱣ ᱠᱟᱛᱮ ᱩᱱᱤ ᱠᱩᱲᱤ ᱜᱤᱫᱽᱨᱟᱹᱢ ᱨᱳᱥᱴ ᱠᱟᱫ ᱛᱮᱜᱮ ᱟᱢᱮᱢ ᱵᱟᱧᱪᱟᱣ ᱠᱟᱱᱟ᱾ ᱮᱥᱴᱤ ᱦᱮᱨᱟᱞ ᱞᱮᱠᱟ ᱡᱩᱫᱤ ᱤᱭᱟᱹ ᱨᱮᱜᱮᱢ ᱛᱟᱦᱮᱸ ᱠᱚᱜᱼᱟ, ᱚᱠᱟᱨᱮ ᱛᱟᱢ ᱚᱲᱟᱜ, ᱵᱚᱨᱫᱷᱚᱢᱟᱱ ᱥᱮ ᱚᱠᱟᱨᱮ, ᱯᱩᱨᱵᱚ ᱵᱚᱨᱫᱷᱚᱢᱟᱱ, ᱚᱸᱰᱮ ᱜᱮ ᱫᱩᱲᱩᱵ ᱫᱩᱲᱩᱵ ᱡᱩᱫᱤ ᱩᱱᱤ ᱟᱭᱳᱢ ᱨᱳᱥᱴ ᱠᱮᱭᱟ ᱵᱟᱝ, ᱟᱢᱟᱜ ᱦᱚᱸ ᱯᱮᱸᱫᱟ ᱠᱚ ᱫᱟᱞ ᱟᱨᱟᱜ ᱠᱮᱛᱟᱢᱟ᱾ ᱵᱩᱡᱽ, ᱚᱱᱟ ᱵᱤᱫᱮᱥ ᱨᱮ ᱪᱟᱞᱟᱣ ᱠᱟᱛᱮ ᱟᱭᱳ ᱠᱚᱢ ᱵᱚᱰᱤ ᱥᱮᱢᱤᱝ ᱮᱫ ᱠᱚᱛᱮ ᱵᱟᱝ ᱠᱚ ᱧᱟᱢᱮᱫ ᱢᱮᱛᱮ, ᱵᱟᱠᱷᱟᱡ ᱟᱢᱟᱜ ᱰᱮᱠᱮ ᱦᱚᱸᱠᱚ ᱫᱟᱞ ᱤᱭᱟᱹ ᱠᱮᱛᱟᱢᱟ᱾ ᱚᱱᱟ ᱵᱚᱦᱚᱜ ᱠᱚ ᱤᱭᱟᱹ ᱠᱚ ᱫᱟᱞ ᱯᱚᱸᱡᱚ ᱠᱟᱛᱮ ᱯᱤᱥᱠᱟ ᱦᱚᱸᱠᱚ ᱫᱟᱞ ᱜᱮᱡᱮᱨ ᱠᱮᱛᱟᱢᱟ᱾ ᱵᱩᱡᱽ? কথা কি ক্লিয়ার না ভেজাল আছে? ᱦᱟᱱᱟ ᱵᱤᱫᱮᱥ ᱨᱮ ᱩᱱᱠᱩ ᱵᱷᱩᱞᱤ ᱥᱮᱛᱟ ᱞᱮᱠᱟᱢ ᱯᱤᱡ ᱯᱤᱡ ᱮᱫᱟ, ᱵᱟᱥ ᱦᱩᱭᱩᱜ ᱠᱟᱱ ᱛᱟᱢᱟ᱾ ᱦᱤᱡᱩᱜ ᱢᱮ, ᱢᱚᱨᱚᱜ ᱠᱟᱱ ᱠᱷᱟᱡ ᱫᱚ ᱠᱷᱟᱹᱞᱤ ᱟᱭᱳ ᱞᱮᱠᱟᱢ ᱢᱮᱱᱫᱟ ᱪᱟᱞᱟᱜ ᱤᱧ, ᱪᱟᱞᱟᱜ ᱤᱧ᱾ ᱟᱭᱳ ᱛᱟᱠᱚ ᱞᱮᱠᱟ ᱱᱤᱛ ᱛᱤᱥ ᱠᱷᱚᱡ ᱢᱮᱱᱫᱟ ᱪᱟᱞᱟᱜ ᱤᱧ, ᱪᱟᱞᱟᱜ ᱤᱧ, ᱛᱟᱨᱯᱚᱨᱮᱧ ᱵᱩᱡᱽ ᱦᱚᱪᱚ ᱢᱮᱭᱟ, ᱮᱥᱴᱤ ᱦᱮᱨᱟᱞ ᱮᱢ ᱵᱩᱡᱽ ᱦᱚᱪᱚᱭᱟ, ᱛᱤᱥᱚᱜ ᱮᱢ ᱵᱩᱡᱽ ᱦᱚᱪᱚᱭᱮᱭᱟ ᱢᱟᱥᱮ? ᱚᱸᱰᱮ ᱜᱮ ᱰᱮᱠᱮᱢ ᱜᱷᱟᱥᱟᱣᱮᱫ ᱛᱟᱢᱟ ᱟᱨ ᱱᱚᱛᱮᱢ ᱵᱷᱟᱥᱚᱱ ᱫᱟ᱾ ᱩᱱᱠᱩ ᱟᱹᱭ ᱢᱟᱹᱭ ᱞᱮᱠᱟ ᱫᱚ ᱟᱞᱚᱢ ᱠᱟᱛᱷᱟᱭᱟ᱾ ᱦᱮᱨᱟᱞ ᱠᱟᱱ ᱠᱷᱟᱱ ᱫᱚ ᱦᱟᱸᱰᱮ ᱟᱢᱟᱜ ᱚᱱᱟ ᱰᱮᱨᱟ ᱨᱮ ᱦᱤᱡᱩᱜ ᱢᱮ, ᱟᱢᱟᱜ ᱚᱲᱟᱜ ᱨᱮ, ᱛᱟᱨᱯᱚᱨᱮ ᱵᱷᱤᱰᱤᱭᱳᱢ ᱡᱩᱛᱟ, ᱵᱩᱡᱽ? ᱟᱨ ᱡᱟᱦᱟᱸᱭ ᱟᱭᱳ ᱵᱚᱰᱤ ᱥᱮᱢᱤᱝ ᱠᱟᱫᱮᱭᱟ, ᱩᱱᱤ ᱡᱩᱫᱤ ᱵᱩᱡᱽ ᱧᱟᱢᱟ ᱡᱮ ᱟᱢ ᱚᱲᱟᱜ ᱨᱮᱢ ᱦᱮᱡ ᱠᱟᱱ, ᱛᱚ ᱟᱢᱟᱜ ᱚᱱᱟ ᱰᱮᱠᱮ ᱟᱨ ᱯᱤᱥᱠᱟ ᱟᱨ ᱚᱱᱟ ᱞᱚᱡ ᱡᱚᱛᱚᱭ ᱫᱟᱞ ᱜᱚᱥᱚᱭ᱾ ᱮᱥᱴᱤ ᱦᱮᱨᱟᱞ ᱠᱚ ᱫᱟᱞ ᱠᱮᱫ, ᱤᱧ ᱮᱠᱫᱚᱢ 12-24 ᱠᱷᱟᱱ ᱵᱷᱤᱰᱤᱭᱳ ᱡᱩᱛ ᱠᱮᱫᱟ᱾ ᱵᱟᱯᱨᱮ ᱵᱟᱯᱨᱮ, ᱟᱹᱰᱤ ᱠᱷᱩᱥᱤ ᱡᱮ ᱤᱭᱟᱹᱧ ᱧᱟᱢ ᱠᱟᱫᱟ, ᱠᱚᱱᱴᱮᱱᱴ ᱤᱧ ᱧᱟᱢ ᱠᱟᱫᱟ᱾ ᱵᱤᱫᱮᱥ ᱨᱮ ᱪᱟᱞᱟᱣ ᱠᱟᱛᱮ ᱠᱚᱱᱴᱮᱱᱴ ᱤᱧ ᱧᱟᱢ ᱠᱟᱜ ᱠᱟᱛᱮ ᱚᱱᱟ ᱱᱤᱭᱮ ᱜᱮ ᱵᱷᱤᱰᱤᱭᱳ ᱡᱩᱛ ᱫᱟ, ᱮᱠᱫᱚᱢ ᱨᱤᱯᱞᱮ ᱵᱷᱤᱰᱤᱭᱳ᱾ ᱟᱨ ᱡᱚᱛᱚ ᱵᱟᱨᱮ ᱢᱮᱱᱫᱟ ᱮᱥᱴᱤ ᱦᱮᱨᱟᱞ ᱱᱩᱭ ᱠᱩᱲᱤ ᱤᱭᱟᱹ ᱵᱚᱰᱤ ᱥᱮᱢᱤᱝ ᱠᱟᱫᱮ, ᱤᱭᱟᱹ ᱠᱟᱫᱮ, ᱦᱟᱱᱟ ᱟᱫᱮᱭᱟᱭ᱾ ᱟᱨᱮ ᱵᱷᱟᱭ, ᱟᱢᱟᱜ ᱵᱷᱤᱰᱤᱭᱳ ᱢᱤᱫ ᱪᱷᱚᱴ ᱧᱮᱞ ᱟᱹᱜᱩᱭ ᱛᱟᱢ, ᱞᱟᱦᱟ ᱛᱮᱱᱟᱜ ᱵᱷᱤᱰᱤᱭᱳ᱾ ᱟᱢ ᱫᱚᱢ ᱦᱤᱲᱤᱧ ᱠᱟᱫᱟ ᱥᱮ ᱪᱮᱫ? ᱱᱟᱣᱟ ᱱᱟᱣᱟ ᱠᱚᱱᱴᱮᱱᱴ ᱮᱢ ᱧᱟᱢ ᱠᱟᱫᱟ ᱮᱥᱴᱤ ᱦᱮᱨᱟᱞ ᱠᱮ ᱱᱤᱭᱮ᱾ ᱟᱢᱟᱜ ᱵᱷᱤᱰᱤᱭᱳ ᱧᱮᱞ ᱟᱹᱜᱩᱭ ᱛᱟᱢ ᱥᱮ ᱛᱟᱭᱚᱢ ᱟᱢ ᱪᱮᱫ ᱞᱮᱠᱟᱢ ᱠᱚᱨᱟᱣ ᱠᱟᱫᱟ᱾ ᱟᱭᱳ ᱦᱚᱲ ᱠᱚᱢ ᱵᱚᱰᱤ ᱥᱮᱢᱤᱝ ᱠᱟᱫ ᱠᱚᱣᱟ, ᱱᱤᱛᱚᱜ ᱫᱚ ᱦᱚᱲ ᱜᱮ ᱫᱳᱥᱤᱢ ᱥᱟᱡᱟᱣᱮᱫ ᱠᱚᱣᱟ ᱟᱨ ᱟᱢ ᱫᱚᱢ ᱥᱟᱹᱫᱩᱜ ᱠᱟᱱᱟ᱾ ᱟᱢᱟᱜ ᱵᱷᱤᱰᱤᱭᱳ ᱦᱚᱸᱧ ᱧᱮᱞ ᱟᱠᱟᱫ ᱜᱮᱭᱟ᱾ ᱛᱚ ᱡᱚᱠᱷᱚᱱ ᱜᱮ ᱱᱚᱝᱠᱟ ᱮᱴᱟᱜ ᱦᱚᱲᱮᱢ ᱨᱳᱥᱴᱮᱭᱟ ᱡᱮ ᱠᱩᱲᱤ ᱜᱤᱫᱽᱨᱟᱹ ᱵᱚᱰᱤ ᱥᱮᱢᱤᱝ ᱠᱮᱫᱮ, ᱤᱭᱟᱹ ᱠᱮᱫᱮ, ᱛᱚᱠᱷᱚᱱ ᱜᱮ ᱱᱚᱣᱟ ᱵᱷᱤᱰᱤᱭᱳ ᱠᱚ ᱩᱫᱩᱜ ᱟᱢᱟ, ᱟᱢᱟᱜ ᱜᱮ ᱧᱮᱞ ᱛᱟᱢ᱾ ᱛᱟᱨᱯᱚᱨᱮ ᱦᱚᱲ ᱪᱮᱫ ᱫᱚ ᱦᱚᱲ ᱞᱟᱹᱭ ᱫᱚᱢ ᱦᱤᱡᱩᱜᱼᱟ, ᱦᱚᱲᱟᱜ ᱧᱮᱞ ᱫᱚᱢ ᱦᱤᱡᱩᱜᱼᱟ᱾ ᱟᱜᱮ ᱟᱢᱟᱜ ᱧᱮᱞ ᱛᱟᱢ, ᱟᱢ ᱪᱮᱫ ᱞᱮᱠᱟ ᱵᱷᱤᱰᱤᱭᱳᱢ ᱠᱚᱨᱟᱣ ᱮᱫᱟ᱾ ᱵᱟᱝ ᱵᱟᱯᱟ, ᱟᱡ ᱟᱭᱳ ᱦᱚᱲ ᱞᱟᱦᱟᱭ ᱵᱚᱰᱤ ᱥᱮᱢᱤᱝ ᱠᱟᱜ ᱠᱚᱣᱟ, ᱟᱡ ᱛᱮ ᱵᱚᱰᱤ ᱥᱮᱢᱤᱝ ᱠᱟᱛᱮ ᱫᱟᱞ ᱡᱚᱢ ᱠᱮᱫᱟ, ᱚᱱᱟ ᱱᱤᱭᱮ ᱜᱮ ᱦᱟᱱᱮ 10-25ᱴᱤ ᱵᱷᱤᱰᱤᱭᱳᱢ ᱡᱩᱛ ᱟᱠᱟᱫᱼᱟ᱾ ᱠᱚᱱᱴᱮᱱᱴ ᱵᱟᱭ ᱧᱟᱢ ᱮᱫᱟ, ᱟᱫᱚ ᱪᱤᱠᱟᱹ? ᱰᱩᱵᱩᱡ ᱜᱚᱡᱚᱜ ᱢᱮ, ᱠᱚᱱᱴᱮᱱᱴ ᱵᱟᱢ ᱧᱟᱢᱮᱫ ᱠᱷᱟᱡ ᱫᱚ, ᱵᱟᱠᱷᱟᱡ ᱤᱭᱩᱴᱩᱵᱽ ᱜᱮ ᱵᱟᱹᱜᱤᱭᱟ, ᱥᱮ ST ᱦᱮᱨᱮᱞ ᱚᱱᱟ ᱰᱮᱠᱮ ᱨᱮᱜᱮ ᱠᱟᱹᱴᱩᱵ ᱮᱢ ᱫᱷᱩᱨᱟᱹᱣ ᱠᱟᱜᱼᱟ᱾ ᱞᱚᱡᱡᱟ ᱞᱟᱜᱟ ᱫᱚᱨᱠᱟᱨ᱾ ST ᱦᱮᱨᱮᱞ ᱫᱚ ᱴᱷᱤᱠ ᱠᱟᱱ ᱜᱮᱭᱟ, ᱱᱚᱣᱟ ᱫᱚ ᱪᱮᱫ ᱟᱨ ᱠᱷᱟᱛᱟᱨᱱᱟᱠ ᱠᱷᱟᱛᱟᱨᱱᱟᱠ ᱵᱷᱤᱰᱤᱭᱳ ᱟᱹᱜᱩᱭ ᱢᱮ, ᱱᱩᱭ ᱪᱳᱫᱟ ᱮᱨᱟ ᱠᱟᱱ ᱜᱮᱭᱟ᱾ ᱮᱨᱟ ᱛᱟᱢ ᱠᱷᱟᱡ ᱵᱟᱭ ᱵᱩᱡᱷᱟᱹᱜᱼᱟ᱾ ᱱᱩᱠᱤᱱ ᱟᱡ ᱜᱚ ᱛᱚ ᱱᱚᱣᱟ ᱵᱷᱤᱰᱤᱭᱳ ᱠᱤᱱ ᱧᱮᱞ ᱫᱟ ᱵᱟᱝ, ST ᱦᱮᱨᱮᱞᱟ, ᱱᱩᱠᱤᱱ ᱫᱚᱠᱤᱱ ᱢᱮᱱᱫᱟ ᱡᱟᱹᱱᱤᱡ ᱵᱮᱠᱟᱨ ᱩᱱᱤ ᱜᱤᱫᱽᱨᱟᱹ ᱫᱚᱞᱤᱧ ᱡᱚᱱᱢᱚ ᱠᱟᱫᱮᱭᱟ, ᱠᱟᱹᱴᱤᱡ ᱞᱤᱧ ᱞᱤᱵᱟᱹᱜ ᱜᱚᱡ ᱠᱮᱭᱟ ᱵᱟᱝ, ᱛᱟᱦᱞᱮ ᱡᱟᱹᱱᱤᱡ ᱴᱷᱤᱠ ᱦᱩᱭ ᱠᱚᱜᱼᱟ᱾ ᱱᱚᱝᱠᱟᱱ ᱰᱷᱮᱝᱱᱟ ᱵᱚ ᱜᱤᱫᱽᱨᱟᱹ ᱫᱚ ᱵᱟᱹᱧ ᱧᱮᱞ ᱟᱠᱟᱫ ᱠᱚᱣᱟ ᱵᱟᱵᱟᱨᱮ ᱡᱤᱵᱚᱱ ᱨᱮ, ᱯᱨᱚᱛᱷᱚᱢ ᱵᱟᱨᱤᱧ ᱧᱮᱞ ᱡᱚᱝ ᱠᱟᱱᱟ᱾ ST ᱦᱮᱨᱮᱞ ᱢᱟ ᱵᱷᱤᱰᱤᱭᱳ ᱡᱩᱛ ᱟᱠᱟᱫ ᱜᱮ, ᱮᱵᱟᱨᱮ ᱚᱱᱟ ᱵᱷᱤᱰᱤᱭᱳ ᱧᱮᱞ ᱠᱟᱛᱮ ᱡᱩᱫᱤ ᱟᱢ ᱫᱚ ᱦᱚᱲ ᱧᱚᱜ ᱠᱟᱱᱟᱢ, ᱛᱟᱦᱞᱮᱢ ᱵᱩᱡᱟ ᱡᱮ ᱵᱟᱝ ᱵᱷᱟᱹᱭ, ST ᱦᱮᱨᱮᱞ ᱱᱤᱭᱟᱹ ᱵᱷᱤᱰᱤᱭᱳ ᱵᱟᱹᱧ ᱡᱩᱛ ᱫᱟ᱾ ᱚᱲᱟᱜ ᱨᱮᱱ ᱦᱚᱲ ᱠᱚ ᱧᱮᱞ ᱠᱷᱟᱡ ᱪᱮᱫ ᱠᱚ ᱢᱚᱱᱮᱭᱟ? ᱟᱢᱟᱜ ᱞᱟᱡᱟᱣ ᱵᱟᱹᱱᱩᱜ ᱛᱟᱢ ᱠᱚᱣᱟᱜ ᱞᱟᱡᱟᱣ ᱵᱟᱹᱱᱩᱜ ᱛᱟᱹᱠᱤᱱᱟ? ᱢᱟᱥᱮ ᱩᱱᱟᱹᱜ ᱠᱷᱟᱛᱟᱨᱱᱟᱠ ᱮ ᱨᱳᱥᱴ ᱮᱫ ᱢᱮᱭᱟ, ᱵᱟᱯᱨᱮ ᱵᱟᱯᱨᱮ᱾ ᱪᱮᱫ ᱤᱧ ᱢᱮᱱᱫᱟ, ᱟᱨᱚᱧ ᱢᱮᱱᱫᱟ, ᱤᱧ ᱡᱩᱫᱤ ᱚᱱᱠᱟᱱ ᱨᱳᱥᱴ ᱠᱤᱧᱟ ᱵᱟᱝ, ᱛᱟᱦᱞᱮ ᱚᱱᱟ ᱢᱤᱫ ᱟᱡᱽᱞᱤ ᱫᱟᱜ ᱨᱮᱜᱤᱧ ᱰᱩᱵᱩᱡ ᱜᱚᱫ ᱠᱚᱜᱼᱟ, ᱟᱨ ᱵᱟᱝᱠᱷᱟᱱ ᱤᱭᱩᱴᱩᱵᱽ ᱤᱧ ᱵᱟᱹᱜᱤ ᱠᱮᱜᱼᱟ, ᱵᱷᱤᱰᱤᱭᱳ ᱜᱮ ᱵᱟᱹᱧ ᱡᱩᱛ ᱠᱮᱭᱟ᱾ ᱟᱨᱮ ᱵᱷᱟᱭ, ᱵᱷᱤᱰᱤᱭᱳᱢ ᱡᱩᱛ ᱫᱟ ᱛᱚ ᱮᱴᱟᱜ ᱠᱚᱱᱴᱮᱱᱴ ᱟᱹᱜᱩᱭ ᱢᱮ, ᱥᱮ ᱫᱚ ᱵᱟᱝ ST ᱦᱮᱨᱮᱞ ᱨᱮᱱ ᱯᱷᱮᱢᱮᱞᱤᱢ ᱟᱹᱜᱩ ᱟᱠᱟᱫ ᱠᱚᱣᱟ ᱵᱤᱪ ᱨᱮ, ᱚᱱᱟ ᱞᱟᱹᱜᱤᱫ ᱛᱮ ST ᱦᱮᱨᱮᱞ ᱫᱚ ᱚᱱᱠᱟ ᱫᱚ ᱨᱳᱥᱴ ᱠᱮᱫ ᱢᱮᱭᱟ, ᱩᱱᱟᱹᱜ ᱠᱷᱟᱨᱟᱯ ᱫᱚ᱾ ᱟᱨᱚ ᱡᱩᱫᱤ ᱱᱩᱭ, ᱟᱨᱚ ᱡᱩᱫᱤ ᱱᱚᱣᱟ ᱠᱚ ᱟᱨᱚ ᱡᱩᱫᱤ ᱨᱤᱯᱞᱮ ᱵᱷᱤᱰᱤᱭᱳ ᱟᱹᱜᱩᱭᱟ ᱱᱚᱣᱟ ᱨᱮᱭᱟᱜ, ᱛᱟᱦᱞᱮ ᱟᱨᱚ ᱟᱢ ᱪᱮᱫ ᱞᱮᱠᱟ ᱨᱳᱥᱴ ᱮᱢᱟᱢ, ᱚᱱᱟᱜᱮ ᱤᱧ ᱪᱤᱱᱛᱟᱹ ᱠᱟᱛᱮ ᱢᱟᱛᱷᱟ ᱠᱷᱟᱨᱟᱯᱚᱜ ᱛᱤᱧᱟᱹ᱾ ᱥᱟᱹᱨᱤᱱᱟᱜ, ᱵᱟᱯᱨᱮ᱾ ᱵᱚᱲᱚ ᱠᱨᱤᱭᱮᱴᱟᱨ ᱥᱚᱸᱜᱮ ᱫᱚ ᱠᱚᱠᱷᱚᱱᱳ ᱵᱟᱢ ᱦᱟᱛᱟᱣ ᱮᱫᱟ᱾ ᱟᱢ ᱫᱚ ᱚᱱᱟ ᱵᱷᱤᱭᱩᱥ ᱞᱳᱵᱷ ᱛᱮᱢ ᱤᱭᱟᱹᱜ ᱠᱟᱱᱟ, ᱪᱮᱱᱮᱞ ᱱᱤᱛ ᱦᱚᱸ ᱟᱹᱣᱨᱤᱢ ᱢᱚᱱᱚᱴᱟᱭᱤᱡᱽ ᱫᱚ᱾ ᱪᱮᱫ ᱛᱟᱦᱞᱮ ᱪᱮᱫ ᱞᱟᱵᱷ? ᱞᱟᱡᱟᱜ ᱢᱮ, ᱱᱤᱱᱟᱹᱜ ᱜᱟᱱ ᱫᱚ ᱵᱤᱫᱮᱥᱮᱢ ᱪᱟᱞᱟᱣ ᱮᱱᱟ, ᱵᱟᱯᱨᱮ ᱵᱟᱯᱨᱮ᱾ ᱱᱤᱛᱚᱜ ᱡᱟᱦᱟᱸᱭ ᱛᱤᱱᱟᱹᱜ ᱵᱷᱤᱰᱤᱭᱳ ᱱᱚᱰᱮ ᱯᱚᱨᱡᱚᱱᱛᱚ ᱜᱮ, ᱤᱧᱟᱹᱜ ᱵᱷᱤᱰᱤᱭᱳ ᱧᱮᱞ ᱠᱟᱜ ᱠᱷᱟᱱ ᱤᱧ ᱦᱚᱸ ᱤᱭᱟᱹᱧ ᱦᱟᱸᱜ ᱠᱚᱱᱴᱨᱳᱵᱷᱟᱨᱥᱤ ᱤᱧ ᱥᱚᱸᱜᱮ ᱡᱚᱲᱟᱣ᱾ ᱛᱚ ᱡᱟᱦᱟᱸᱭ ᱛᱤᱱᱟᱹᱜ ᱵᱷᱤᱰᱤᱭᱳ ᱱᱚᱰᱮ ᱯᱚᱨᱡᱚᱱᱛᱚ, ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱟᱫᱟ, ST ᱦᱮᱨᱮᱞ ᱡᱩᱫᱤ ᱯᱮ ᱥᱟᱯᱳᱨᱴ ᱟᱭ ᱠᱟᱱᱟ, ᱛᱚ ᱚᱵᱚᱥᱥᱳᱭ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ, ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱯᱮ ᱫᱟᱵᱟᱣᱟ, ᱡᱟᱛᱮ ᱱᱚᱝᱠᱟᱱ ᱵᱷᱤᱰᱤᱭᱳ ᱠᱚ ᱡᱚᱛᱚ ᱦᱚᱲ ᱯᱮ ᱞᱟᱦᱟ ᱨᱮ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ, ᱛᱚᱛᱚ ᱠᱚ ᱞᱟᱹᱜᱤᱫ ᱴᱟᱴᱟ᱾